ᱟᱯᱮ ᱢᱟ ᱵᱤᱫᱮᱥᱤ ᱫᱷᱚᱨᱚᱢ ᱟᱯᱱᱟᱨ ᱟᱠᱟᱫ ᱠᱷᱟᱱ ᱫᱚ ᱟᱯᱮ ᱵᱤᱫᱮᱥᱤ ᱥᱚᱢᱟᱡᱽ ᱨᱮ ᱢᱮᱱᱟᱜ ᱯᱮᱭᱟ᱾ ᱱᱚᱣᱟ ᱫᱚ ᱱᱚᱜᱼᱚᱭ ᱵᱚᱱ ᱧᱮᱞᱮᱫ ᱠᱟᱱᱟ, ᱛᱤᱦᱤᱧ ᱟᱥᱟᱢ ᱵᱤᱫᱷᱟᱱ ᱥᱚᱵᱷᱟ ᱨᱮ ᱥᱟᱱᱛᱟᱞᱤ ᱯᱟᱹᱨᱥᱤ ᱚᱞ ᱪᱤᱠᱤ ᱛᱮ, ᱥᱟᱱᱛᱟᱞᱤ ᱢᱤᱰᱤᱭᱟᱢ ᱛᱮ ᱚᱞ ᱯᱟᱲᱦᱟᱣ ᱨᱮᱭᱟᱜ ᱡᱟᱦᱟᱸ ᱟᱥᱟᱢ ᱥᱚᱨᱠᱟᱨ ᱟᱥᱟᱢ ᱵᱤᱫᱷᱟᱱ ᱥᱚᱵᱷᱟ ᱨᱮ ᱵᱤᱞ ᱮ ᱯᱟᱥ ᱠᱮᱫᱟ, ᱚᱱᱟ ᱞᱟᱹᱜᱤᱫ ᱛᱮ ᱛᱤᱦᱤᱧ ᱪᱤᱨᱟᱝ ᱡᱤᱞᱟ ᱞᱟᱛᱟᱨ ᱥᱟᱱᱛᱤᱯᱩᱨ ᱨᱮ ᱱᱚᱰᱮᱱ ᱠᱚ ᱥᱟᱱᱛᱟᱞ ᱵᱚᱭᱦᱟ ᱢᱤᱥᱤ ᱠᱚ ᱚᱱᱟ ᱨᱟᱹᱥᱠᱟᱹ ᱠᱷᱚᱵᱚᱨ ᱟᱸᱡᱚᱢ ᱥᱟᱶ ᱥᱟᱶᱛᱮ ᱧᱩᱛ ᱧᱤᱫᱟᱹ ᱨᱮᱦᱚᱸ ᱱᱚᱣᱟ ᱵᱚᱞ ᱢᱟᱴᱷ ᱨᱮᱠᱚ ᱥᱚᱦᱚᱨ ᱥᱮᱴᱮᱨ ᱟᱠᱟᱱᱟ᱾ ᱟᱨ ᱵᱚ ᱧᱮᱞ ᱫᱟᱲᱮᱭᱟᱠᱚ ᱠᱟᱱᱟ ᱱᱩᱠᱩ ᱟᱥᱟᱢ ᱨᱮᱱ ᱢᱩᱠᱷᱭᱚᱢᱚᱱᱛᱨᱤ ᱰᱚᱠᱴᱚᱨ ᱦᱤᱢᱚᱱᱛᱚ ᱵᱤᱥᱣᱚ ᱥᱚᱨᱢᱟ ᱮᱱᱮᱡ ᱥᱮᱨᱮᱧ ᱛᱟᱞᱟᱛᱮ ᱨᱟᱹᱥᱠᱟᱹ ᱟᱨ ᱥᱟᱨᱦᱟᱣ ᱠᱚ ᱪᱟᱞᱟᱭ ᱠᱟᱱᱟ᱾ ᱯᱚᱴᱮᱠᱟ ᱡᱮᱨᱮᱫ ᱠᱟᱛᱮ ᱨᱟᱹᱥᱠᱟᱹ ᱥᱟᱨᱦᱟᱣ ᱠᱚ ᱪᱟᱞᱟᱭ ᱠᱟᱱᱟ ᱡᱮ ᱛᱤᱦᱤᱧ ᱥᱟᱹᱨᱤᱜᱮ ᱱᱚᱣᱟ ᱵᱷᱟᱨᱚᱛ ᱫᱤᱥᱚᱢ ᱨᱮ ᱨᱮᱭᱟᱜ ᱤᱛᱤᱦᱟᱥ ᱨᱮ ᱟᱥᱟᱢ ᱥᱚᱨᱠᱟᱨ ᱫᱚ ᱢᱤᱫᱴᱮᱱ ᱱᱟᱣᱟ ᱤᱛᱤᱦᱟᱥ ᱮ ᱚᱞ ᱠᱮᱜᱼᱟ, ᱡᱟᱦᱟᱸ ᱤᱛᱤᱦᱟᱥ ᱛᱮ ᱟᱥᱟᱢ ᱨᱮᱱ ᱥᱟᱱᱛᱟᱞ ᱟᱹᱫᱤᱵᱟᱹᱥᱤ ᱠᱚ ᱟᱠᱚᱣᱟᱜ ᱡᱟᱱᱟᱢ ᱯᱟᱹᱨᱥᱤ ᱛᱮ ᱚᱞ ᱯᱟᱲᱦᱟᱜ ᱨᱮᱭᱟᱜ ᱦᱚᱠ ᱟᱹᱭᱫᱟᱹᱨ ᱛᱤᱦᱤᱧ ᱫᱚᱠᱚ ᱧᱟᱢ ᱠᱮᱜᱼᱟ᱾ ᱟᱨ ᱟᱥ ᱛᱟᱦᱮᱱᱚᱜ ᱠᱟᱱᱟ ᱚᱱᱟ ᱞᱮᱠᱟᱛᱮ ᱥᱟᱹᱨᱤᱜᱮ ᱟᱥᱟᱢ ᱨᱮᱱ অধিৱেশনত তেওঁ লিপি কথা কৈছে, এই লিপিটো আমি বিৰোধী কৰিছোঁ। ᱪᱮᱫᱟᱜ ᱱᱩᱠᱩ ᱦᱚᱲ ᱠᱚ ᱵᱤᱨᱳᱫᱷ ᱠᱟᱱᱟ? ᱪᱤᱧ ᱟᱥᱟᱢ ᱥᱚᱨᱠᱟᱨ ᱛᱤᱱᱟᱹᱜ ᱟᱱᱫᱳᱞᱚᱱ, ᱛᱤᱱᱟᱹᱜ ᱞᱟᱲᱟᱣᱱᱟ ᱠᱟᱨᱚᱱ ᱛᱮ ᱛᱮᱦᱮᱧ ᱵᱤᱫᱷᱟᱱ ᱥᱚᱵᱷᱟ ᱨᱮ ᱥᱟᱱᱛᱟᱞᱤ ᱯᱟᱹᱨᱥᱤ ᱦᱟᱨᱟ ᱵᱩᱨᱩ ᱞᱟᱹᱜᱤᱫ ᱵᱤᱞ ᱮ ᱯᱟᱥ ᱠᱮᱫᱟᱭ, ᱯᱨᱟᱛᱷᱚᱢᱤᱠ ᱥᱛᱚᱨ ᱠᱷᱚᱱᱟᱜ ᱵᱤᱥᱥᱚᱵᱤᱫᱽᱫᱟᱞᱚᱭ ᱦᱟᱹᱵᱤᱡ, ᱢᱮᱱᱫᱚ ᱠᱮᱡᱤ ᱠᱷᱚᱱᱟᱜ ᱯᱤᱡᱤ ᱦᱟᱹᱵᱤᱡ ᱚᱞ ᱯᱟᱲᱦᱟᱣ ᱪᱟᱹᱞᱩ ᱞᱟᱹᱜᱤᱫ ᱛᱮ ᱯᱩᱨᱟᱹ ᱥᱟᱱᱛᱟᱞᱤ ᱢᱤᱰᱤᱭᱟᱢ ᱛᱮ, ᱡᱟᱦᱟᱸ ᱫᱚ ᱵᱟᱝᱞᱟ, ᱦᱤᱱᱫᱤ, ᱤᱝᱞᱤᱥ, ᱩᱨᱫᱩ, ᱛᱟᱢᱤᱞ ᱢᱤᱰᱤᱭᱟᱢ ᱪᱮᱫ ᱞᱮᱠᱟ ᱪᱟᱞᱟᱜ ᱠᱟᱱᱟ, ᱚᱱᱠᱟ ᱜᱮ ᱟᱵᱚᱣᱟᱜ ᱥᱟᱱᱛᱟᱞᱤ ᱢᱤᱰᱤᱭᱟᱢ ᱛᱮ ᱟᱥᱟᱢ ᱥᱚᱨᱠᱟᱨ ᱵᱤᱞ ᱮ ᱯᱟᱥ ᱠᱮᱜᱼᱟ ᱡᱮ ᱯᱩᱨᱟᱹ ᱥᱟᱱᱛᱟᱞᱤ ᱢᱤᱰᱤᱭᱟᱢ ᱛᱮ ᱠᱮᱡᱤ ᱠᱷᱚᱱᱟᱜ ᱯᱤᱡᱤ ᱦᱟᱹᱵᱤᱡ ᱚᱞ ᱯᱟᱲᱦᱟᱣ ᱪᱟᱹᱞᱩᱜᱼᱟ᱾ ᱮᱸᱰᱮᱠᱷᱟᱱ ᱱᱩᱠᱩ ᱦᱚᱲ ᱡᱟᱦᱟᱸᱭ ᱟᱥᱟᱢ ᱥᱟᱱᱛᱟᱞᱤ ᱥᱟᱦᱤᱛᱛᱚ ᱥᱚᱵᱷᱟ ᱨᱮᱱ ᱠᱟᱨᱡᱽᱠᱚᱨᱛᱟ ᱠᱚ, ᱜᱚᱢᱠᱮ ᱠᱚ ᱪᱮᱫᱟᱜ ᱠᱚ ᱵᱤᱨᱳᱫᱷ ᱠᱟᱱᱟ? ᱛᱤᱦᱤᱧ 29 ᱟᱜᱚᱥᱴ ᱟᱵᱚ ᱵᱚᱱ ᱧᱮᱞ ᱠᱮᱜᱼᱟ, ᱟᱥᱟᱢ ᱥᱚᱨᱠᱟᱨ ᱱᱚᱣᱟ ᱵᱤᱞᱮ ᱯᱟᱥ ᱠᱮᱜᱼᱟᱭ ᱥᱟᱱᱛᱟᱞᱤ ᱢᱤᱰᱤᱭᱟᱢ ᱛᱮ ᱚᱞ ᱯᱟᱲᱦᱟᱣ ᱪᱟᱹᱞᱩ ᱞᱟᱹᱜᱤᱫ ᱛᱮ, 30ᱥᱮ ᱟᱜᱚᱥᱴ ᱜᱮ ᱱᱩᱠᱩ ᱟᱥᱟᱢ ᱥᱟᱱᱛᱟᱞᱤ ᱥᱟᱦᱤᱛᱛᱚ ᱥᱚᱵᱷᱟ, ᱟᱥᱟᱢ ᱥᱟᱱᱛᱟᱞᱤ ᱥᱟᱦᱤᱛᱛᱚ ᱥᱚᱵᱷᱟ ᱱᱩᱠᱩ ᱠᱚᱠᱲᱟᱡᱟᱨ ᱠᱷᱚᱱᱟᱜ ᱯᱨᱮᱥ ᱠᱞᱟᱵᱽ ᱠᱷᱚᱱᱟᱜ ᱱᱚᱣᱟ ᱥᱟᱱᱛᱟᱞᱤ ᱢᱤᱰᱤᱭᱟᱢ ᱛᱮ ᱚᱞ ᱯᱟᱲᱦᱟᱣ ᱞᱟᱹᱜᱤᱫ ᱡᱟᱦᱟᱸ ᱵᱤᱞ ᱯᱟᱥ ᱮᱱᱟ, ᱚᱱᱟ ᱵᱤᱨᱳᱫᱷ ᱠᱮᱜᱼᱟ ᱠᱚ᱾ ᱟᱨᱮ, ᱱᱚᱝᱠᱟ ᱦᱩᱭᱩᱜ ᱠᱟᱱᱟ ᱪᱮᱫᱟᱜ? ᱱᱤᱭᱟᱹ ᱢᱟᱲᱟᱝ ᱟᱵᱚ ᱵᱚᱱ ᱧᱮᱞ ᱠᱟᱫᱟ ᱡᱷᱟᱲᱠᱷᱚᱸᱰ ᱯᱚᱱᱚᱛ ᱨᱮ, ᱡᱟᱦᱟᱸ ᱫᱩᱢᱠᱟ ᱨᱮ, ᱚᱸᱰᱮ ᱦᱚᱸ ᱡᱟᱦᱟᱸᱭ ᱥᱟᱱᱛᱟᱞᱤ ᱞᱤᱯᱤ ᱛᱮ, ᱚᱞᱪᱤᱠᱤ ᱞᱤᱯᱤ ᱛᱮ ᱥᱟᱱᱛᱟᱞᱤ ᱯᱟᱹᱨᱥᱤ ᱛᱮ ᱚᱞ ᱯᱟᱲᱦᱟᱣ ᱨᱮᱱᱟᱜ ᱠᱟᱛᱷᱟ ᱥᱚᱨᱠᱟᱨᱮ ᱜᱷᱳᱥᱚᱱᱟ ᱠᱮᱜᱼᱟ, ᱩᱱ ᱦᱚᱸ ᱧᱮᱞ ᱮᱱᱟ ᱚᱸᱰᱮ ᱚᱞᱪᱤᱠᱤ ᱵᱤᱨᱳᱫᱷ ᱠᱚ ᱟᱹᱰᱤᱜᱟᱱ ᱦᱚᱲ ᱠᱚ ᱩᱰᱩᱠᱮᱱᱟ, ᱚᱞᱪᱤᱠᱤ ᱠᱚ ᱵᱤᱨᱳᱫᱷ ᱠᱮᱜᱼᱟ᱾ ᱟᱨ ᱱᱤᱛ ᱱᱚᱰᱮ ᱟᱥᱟᱢ ᱨᱟᱡᱽ ᱨᱮᱦᱚᱸ ᱵᱤᱞ ᱯᱟᱥ ᱮᱱ ᱠᱷᱟᱱ ᱟᱥᱟᱢ ᱨᱮᱦᱚᱸ ᱵᱤᱨᱳᱫᱷ ᱠᱮᱜᱼᱟ ᱠᱚ᱾ ᱟᱥᱟᱢ ᱥᱟᱱᱛᱟᱞᱤ ᱥᱟᱦᱤᱛᱛᱚ ᱥᱚᱵᱷᱟ ᱢᱮᱱᱫᱚ ᱱᱚᱣᱟ ᱥᱟᱦᱤᱛᱛᱚ ᱥᱚᱵᱷᱟ ᱢᱤᱫᱴᱟᱝ ᱟᱹᱨᱥᱤ ᱫᱚᱨᱯᱚᱱ, ᱥᱚᱢᱟᱡᱽ ᱨᱮᱱᱟᱜ ᱟᱹᱨᱥᱤ, ᱥᱚᱢᱟᱡᱽ ᱦᱟᱨᱟ ᱵᱩᱨᱩ ᱨᱮᱱᱟᱜ ᱠᱟᱹᱢᱤ ᱦᱚᱨᱟ᱾ ᱞᱮᱠᱤᱱ ᱛᱮᱦᱮᱧ ᱥᱟᱱᱛᱟᱞᱤ ᱯᱟᱹᱨᱥᱤ ᱚᱞᱪᱤᱠᱤ ᱞᱤᱯᱤ ᱠᱚ ᱵᱤᱨᱳᱫᱷᱮᱜᱼᱟ᱾ ᱛᱚ ᱚᱠᱟ ᱞᱮᱠᱟᱱ ᱱᱩᱠᱩ ᱥᱟᱱᱛᱟᱲ? ᱥᱮ ᱥᱟᱱᱛᱟᱲ ᱨᱮᱱ ᱱᱩᱠᱩ ᱫᱚ ᱦᱩᱛᱤ ᱠᱟᱱᱟ ᱠᱚ? ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ ᱪᱟᱵᱟᱭ ᱨᱮᱱ ᱢᱤᱫᱴᱤᱡ ᱵᱟᱹᱭᱨᱤ ᱠᱟᱱᱟ ᱠᱚ᱾ ᱡᱟᱦᱟᱸ ᱫᱚ ᱟᱵᱚ ᱵᱚᱱ ᱵᱟᱲᱟᱭᱟ, ᱢᱮᱲᱦᱮᱫ ᱫᱚ ᱢᱮᱲᱦᱮᱫ ᱛᱮ ᱜᱮᱫᱚᱜᱼᱟ᱾ ᱢᱮᱱᱠᱷᱟᱱ ᱛᱤᱦᱤᱧ ᱱᱚᱰᱮ ᱱᱚᱝᱠᱟᱱᱟᱜ ᱵᱮᱵᱚᱦᱟᱨᱚᱜ ᱠᱟᱱᱟ, ᱛᱤᱦᱤᱧ ᱥᱟᱱᱛᱟᱲ ᱥᱚᱢᱟᱡᱽ ᱜᱚᱜᱚᱡ ᱞᱟᱹᱜᱤᱫ ᱫᱚ ᱥᱟᱱᱛᱟᱲ ᱜᱮᱠᱚ ᱞᱟᱲᱟᱣ ᱠᱟᱱᱟ, ᱥᱟᱱᱛᱟᱲ ᱦᱚᱯᱚᱱ ᱜᱮ ᱞᱟᱜᱟᱣ ᱢᱮᱱᱟᱜ ᱠᱚᱣᱟ᱾ ᱱᱚᱜᱼᱚ ᱱᱚᱝᱠᱟᱱ ᱠᱚ ᱡᱟᱦᱟᱸᱭ ᱫᱚ ᱟᱥᱟᱢ ᱥᱟᱱᱛᱟᱞᱤ ᱥᱟᱦᱤᱛᱛᱚ ᱥᱚᱵᱷᱟ ᱨᱮᱱ ᱥᱚᱵᱷᱟᱯᱚᱛᱤ ᱵᱤᱜᱽᱜᱟᱢᱤᱱ ᱥᱚᱨᱮᱱ, ᱥᱟᱫᱷᱟᱨᱚᱱ ᱥᱚᱢᱯᱟᱫᱚᱠ ᱡᱚᱱᱟᱛᱷᱚᱱ ᱢᱩᱨᱢᱩ᱾ ᱛᱚ ᱧᱩᱛᱩᱢ ᱨᱮᱜᱮ ᱟᱵᱚ ᱵᱚᱱ ᱴᱷᱟᱹᱣᱠᱟᱹ ᱫᱟᱲᱮᱭᱟᱜ ᱠᱟᱱᱟ ᱛᱮᱦᱮᱧ ᱚᱠᱟ ᱞᱮᱠᱟ ᱧᱩᱛᱩᱢ ᱟᱹᱭᱠᱟᱹᱜ ᱠᱟᱱᱟ, ᱡᱟᱦᱟᱸ ᱫᱚ ᱵᱤᱫᱮᱥᱤ ᱫᱷᱚᱨᱚᱢ ᱠᱚ ᱟᱯᱱᱟᱨ ᱠᱟᱱ ᱦᱚᱲ ᱠᱚ ᱡᱟᱦᱟᱸ ᱞᱮᱠᱟ ᱠᱚ ᱧᱩᱛᱩᱢᱚᱜᱼᱟ, ᱴᱷᱤᱠ ᱚᱱᱠᱟ ᱞᱮᱠᱟᱜᱮ ᱟᱨ ᱡᱷᱟᱲᱠᱷᱚᱸᱰ ᱨᱮᱱᱟᱜ ᱡᱟᱦᱟᱸ ᱫᱩᱢᱠᱟᱹ ᱨᱟᱡᱽ ᱨᱮ ᱧᱮᱞ ᱮᱱᱟ ᱡᱮ ᱱᱩᱠᱩ ᱫᱚ ᱵᱤᱫᱮᱥᱤ ᱫᱷᱚᱨᱚᱢ ᱟᱯᱱᱟᱨ ᱟᱠᱟᱱ ᱦᱚᱲ ᱜᱮ ᱚᱸᱰᱮ ᱚᱞᱪᱤᱠᱤ ᱠᱚ ᱵᱤᱨᱳᱫᱷ ᱞᱮᱫᱼᱟ᱾ ᱩᱱᱠᱩ ᱦᱚᱲ ᱜᱮ ᱨᱩᱢᱟᱱ, ᱨᱩᱢᱟᱱ, ᱨᱩᱢᱟᱱ ᱠᱟᱛᱮᱫ ᱠᱚ ᱜᱟᱨᱡᱟᱣ ᱜᱚᱡ ᱮᱱᱟ᱾ ᱟᱨᱮ, ᱨᱳᱢᱟᱱ ᱢᱟ ᱵᱤᱫᱮᱥᱤ ᱞᱤᱯᱤ ᱠᱟᱱ᱾ ᱛᱮᱦᱮᱧ ᱥᱟᱱᱛᱟᱞᱤ ᱞᱤᱯᱤ, ᱥᱟᱱᱛᱟᱞᱤ ᱯᱟᱹᱨᱥᱤ ᱞᱟᱹᱜᱤᱫ ᱥᱮᱯᱟᱨᱮᱴ ᱞᱤᱯᱤ ᱢᱮᱱᱟᱜᱼᱟ, ᱚᱞᱪᱤᱠᱤ ᱞᱤᱯᱤ ᱢᱮᱱᱟᱜᱼᱟ᱾ ᱟᱯᱱᱟᱨᱟᱜ ᱞᱤᱯᱤ ᱠᱚ ᱵᱤᱨᱳᱫᱷ ᱡᱚᱝ ᱠᱟᱱᱟ, ᱵᱤᱫᱮᱥᱤ ᱞᱤᱯᱤ ᱠᱚ ᱟᱯᱱᱟᱨ ᱞᱟᱹᱜᱤᱫᱚᱜ ᱠᱟᱱᱟ᱾ ᱠᱟᱨᱚᱱ ᱱᱩᱠᱩ ᱫᱚ ᱵᱤᱫᱮᱥᱤ ᱫᱷᱚᱨᱢᱚ ᱠᱚ ᱟᱯᱱᱟᱨ ᱟᱠᱟᱫ ᱠᱟᱨᱚᱱ ᱛᱮᱜᱮ ᱱᱩᱠᱩ ᱫᱚ ᱵᱤᱫᱮᱥᱤ ᱞᱤᱯᱤ ᱟᱯᱱᱟᱨ ᱥᱟᱱᱟᱭᱮᱫ ᱠᱚᱣᱟ᱾ ᱟᱨᱮ, ᱵᱤᱫᱮᱥᱤ ᱫᱷᱚᱨᱢᱚ ᱟᱯᱱᱟᱨ ᱟᱠᱟᱫ ᱠᱷᱟᱱ ᱵᱤᱫᱮᱥᱤ ᱵᱷᱟᱥᱟ ᱟᱯᱱᱟᱨ ᱯᱮᱥᱮ᱾ ᱪᱮᱫᱟᱜ ᱵᱤᱫᱮᱥᱤ ᱵᱷᱟᱥᱟ ᱪᱮᱫᱟᱜ ᱵᱟᱯᱮ ᱟᱯᱱᱟᱨ ᱫᱟᱲᱮᱭᱟᱜ ᱠᱟᱱᱟ? ᱚᱱᱟᱛᱮ ᱚᱞ ᱯᱟᱲᱦᱟᱣᱚᱜ ᱯᱮ᱾ ᱥᱟᱱᱛᱟᱞᱤ ᱯᱟᱹᱨᱥᱤᱭᱟᱜ ᱨᱚᱲᱟᱱ ᱦᱚᱲ ᱠᱚ ᱥᱟᱱᱛᱟᱞ ᱥᱚᱢᱟᱡᱽ ᱞᱟᱹᱜᱤᱫ, ᱥᱟᱱᱛᱟᱞᱤ ᱵᱷᱟᱥᱟ ᱦᱟᱨᱟ ᱵᱩᱨᱩ ᱞᱟᱹᱜᱤᱫ, ᱥᱟᱱᱛᱟᱞ ᱥᱚᱢᱟᱡᱽ ᱦᱟᱨᱟ ᱵᱩᱨᱩ ᱞᱟᱹᱜᱤᱫ ᱥᱟᱱᱛᱟᱞᱤ ᱯᱟᱹᱨᱥᱤ ᱚᱞᱪᱤᱠᱤ ᱞᱤᱯᱤ ᱛᱮ ᱚᱞ ᱯᱟᱲᱦᱟᱣ ᱪᱟᱹᱞᱩᱜᱼᱟ᱾ ᱠᱟᱨᱚᱱ ᱚᱞᱪᱤᱠᱤ ᱞᱤᱯᱤ ᱫᱚ ᱥᱟᱱᱛᱟᱞᱤ ᱯᱟᱹᱨᱥᱤ ᱞᱟᱹᱜᱤᱫ ᱟᱹᱰᱤ ᱯᱟᱨᱯᱷᱮᱠᱴ ᱞᱤᱯᱤ ᱠᱟᱱᱟ᱾ ᱡᱟᱦᱟᱸ ᱠᱚ ᱟᱹᱲᱟᱹ, ᱡᱟᱦᱟᱸ ᱠᱚ ᱣᱟᱨᱰ ᱮᱴᱟᱜ ᱞᱤᱯᱤ ᱛᱮ ᱵᱟᱝ ᱚᱞ ᱜᱟᱱᱚᱜᱼᱟ, ᱵᱟᱝ ᱯᱩᱥᱴᱟᱹᱣᱚᱜᱼᱟ, ᱚᱱᱟ ᱚᱞᱪᱤᱠᱤ ᱞᱤᱯᱤ ᱛᱮ ᱯᱩᱥᱴᱟᱹᱣᱚᱜᱼᱟ᱾ ᱱᱚᱣᱟᱛᱮ ᱥᱟᱱᱛᱟᱞᱤ ᱯᱟᱹᱨᱥᱤ ᱵᱟᱭ ᱵᱤᱵᱷᱨᱟᱱᱛᱤᱜᱼᱟ᱾ ᱡᱟᱦᱟᱸ ᱫᱚ ᱠᱤᱞᱟᱹᱣ, ᱴᱩᱠᱩᱡ, ᱫᱟᱹᱭ, ᱜᱤᱨᱟᱹ, ᱮᱢᱟᱱ ᱞᱮᱠᱟᱱᱟᱜ ᱣᱟᱨᱰ ᱠᱚ ᱥᱟᱱᱛᱟᱞᱤ ᱞᱤᱯᱤ, ᱚᱞᱪᱤᱠᱤ ᱞᱤᱯᱤ ᱵᱮᱜᱚᱨ ᱮᱴᱟᱜ ᱡᱟᱦᱟᱱ ᱞᱤᱯᱤ ᱛᱮ ᱵᱟᱭ ᱯᱩᱥᱴᱟᱹᱣᱚᱜᱼᱟ᱾ ᱛᱚ ᱛᱮᱦᱮᱧ ᱱᱚᱝᱠᱟᱱᱟᱜ ᱞᱤᱯᱤ ᱱᱩᱠᱩ ᱟᱥᱟᱢ ᱥᱟᱱᱛᱟᱞᱤ ᱥᱟᱦᱤᱛᱛᱚ ᱥᱚᱵᱷᱟ ᱨᱮᱱ ᱜᱚᱢᱠᱮ ᱠᱚ ᱵᱤᱨᱳᱫᱷᱮᱜᱼᱟ᱾ ᱛᱚ ᱢᱤᱫ ᱞᱮᱠᱟᱛᱮ ᱢᱮᱱ ᱜᱟᱱᱚᱜᱼᱟ, ᱱᱩᱠᱩ ᱫᱚ ᱥᱟᱱᱛᱟᱞ ᱥᱚᱢᱟᱡᱽ ᱨᱮᱱ ᱵᱟᱹᱭᱨᱤ ᱠᱟᱱᱟ ᱠᱚ᱾ ᱥᱟᱱᱛᱟᱞ ᱥᱚᱢᱟᱡᱽ ᱜᱚᱜᱚᱡ ᱞᱟᱹᱜᱤᱫ ᱱᱩᱠᱩ ᱫᱚ ᱵᱤᱫᱮᱥᱤ ᱜᱳᱞᱟᱢᱤ ᱠᱟᱱᱟ ᱠᱚ᱾ ᱟᱨ ᱱᱚᱣᱟ ᱠᱟᱨᱚᱱ ᱛᱮᱜᱮ ᱛᱮᱦᱮᱧ ᱥᱟᱱᱛᱟᱞᱤ ᱯᱟᱹᱨᱥᱤ ᱚᱞ ᱯᱟᱲᱦᱟᱣ ᱞᱟᱹᱜᱤᱫ ᱱᱚᱣᱟ ᱠᱚ ᱵᱤᱨᱳᱫᱷ ᱡᱚᱝ ᱠᱟᱱᱟ᱾ ᱟᱯᱮ ᱡᱟᱦᱟᱸᱭ ᱠᱚᱯᱮ ᱵᱤᱨᱳᱫᱷ ᱡᱚᱝ ᱠᱟᱱᱟ, ᱚᱞᱪᱤᱠᱤ ᱵᱤᱨᱳᱫᱷ, ᱚᱞᱪᱤᱠᱤ ᱯᱮ ᱵᱤᱨᱳᱫᱷᱮᱜᱼᱟ, ᱟᱯᱮ ᱢᱟ ᱵᱩᱡᱷᱟᱹᱜ ᱠᱟᱱ ᱜᱮ, ᱟᱯᱮ ᱢᱟ ᱵᱤᱫᱮᱥᱤ ᱫᱷᱚᱨᱚᱢ ᱟᱯᱱᱟᱨ ᱟᱠᱟᱱ ᱦᱚᱲ ᱠᱚ, ᱠᱷᱨᱤᱥᱴᱟᱱ ᱫᱷᱚᱨᱚᱢ ᱨᱮᱱ ᱦᱚᱲ ᱠᱚ᱾ ᱛᱚ ᱛᱮᱦᱮᱧ ᱠᱷᱨᱤᱥᱴᱟᱱ ᱫᱷᱚᱨᱚᱢ ᱟᱯᱱᱟᱨ ᱠᱟᱜᱼᱟ ᱯᱮ, ᱛᱚ ᱵᱤᱫᱮᱥᱤ ᱵᱷᱟᱥᱟ, ᱤᱝᱨᱮᱡᱽ ᱵᱷᱟᱥᱟ ᱫᱚ ᱪᱮᱫᱟᱜ ᱵᱟᱯᱮ ᱟᱯᱱᱟᱨᱮᱜᱼᱟ? ᱚᱱᱟᱛᱮ ᱚᱞ ᱯᱟᱲᱦᱟᱜ ᱯᱮ᱾ ᱛᱮᱦᱮᱧ ᱥᱟᱱᱛᱟᱞᱤ ᱥᱚᱢᱟᱡᱽ ᱦᱟᱨᱟ ᱵᱩᱨᱩ ᱞᱟᱹᱜᱤᱫ, ᱥᱟᱱᱛᱟᱞᱤ ᱯᱟᱹᱨᱥᱤ ᱦᱟᱨᱟ ᱵᱩᱨᱩ ᱞᱟᱹᱜᱤᱫ ᱛᱮᱦᱮᱧ ᱟᱥᱟᱢ ᱥᱚᱨᱠᱟᱨ ᱥᱟᱱᱛᱟᱞᱤ ᱯᱟᱹᱨᱥᱤ ᱚᱞ ᱯᱟᱲᱦᱟᱣ ᱞᱟᱹᱜᱤᱫ ᱚᱞᱪᱤᱠᱤ ᱞᱤᱯᱤ ᱛᱮ ᱯᱨᱟᱛᱷᱚᱢᱤᱠ ᱠᱷᱚᱱᱟᱜ ᱵᱤᱥᱥᱚᱵᱤᱫᱽᱫᱟᱞᱚᱭ ᱦᱟᱹᱵᱤᱡ ᱚᱞ ᱯᱟᱲᱦᱟᱣ ᱪᱟᱹᱞᱩᱜ ᱢᱟ, ᱱᱚᱣᱟᱭ ᱯᱟᱥ ᱠᱮᱜᱼᱟ᱾ ᱮᱸᱰᱮᱠᱷᱟᱱ ᱟᱯᱮᱭᱟᱜ ᱡᱚᱞᱚᱱ ᱫᱚ ᱪᱮᱫ? ᱟᱯᱮ ᱢᱟ ᱵᱤᱫᱮᱥᱤ ᱫᱷᱚᱨᱚᱢ ᱟᱯᱱᱟᱨ ᱟᱠᱟᱫ ᱠᱷᱟᱱ ᱫᱚ ᱟᱯᱮ ᱵᱤᱫᱮᱥᱤ ᱥᱚᱢᱟᱡᱽ ᱨᱮ ᱢᱮᱱᱟᱜ ᱯᱮᱭᱟ᱾ ᱟᱨ ᱟᱯᱮ ᱞᱮᱠᱟᱱ ᱦᱚᱲ ᱜᱮ ᱛᱮᱦᱮᱧ ᱟᱹᱫᱤᱵᱟᱹᱥᱤ ᱥᱟᱱᱛᱟᱞ ᱥᱚᱢᱟᱡᱽ ᱯᱮ ᱵᱟᱹᱜᱤ ᱟᱠᱟᱫᱼᱟ᱾ ᱟᱨ ᱱᱤᱛᱚᱜ ᱟᱹᱫᱤᱵᱟᱹᱥᱤ ᱥᱚᱢᱟᱡᱽ ᱨᱮ, ᱥᱟᱱᱛᱟᱞ ᱥᱚᱢᱟᱡᱽ ᱨᱮ ᱟᱞᱚ ᱠᱚ ᱞᱟᱦᱟ ᱫᱟᱲᱮᱭᱟᱜ ᱢᱟ, ᱱᱚᱣᱟ ᱯᱮ ᱠᱩᱨᱩᱢᱩᱴᱩᱭᱟ᱾ ᱱᱩᱠᱩᱣᱟᱜ ᱵᱚᱛᱚᱨ ᱢᱮᱱᱟᱜᱼᱟ, ᱯᱟᱞᱮᱱ ᱫᱚ ᱥᱟᱱᱛᱟᱞᱤ ᱯᱟᱹᱨᱥᱤ ᱛᱮᱠᱚ ᱚᱞ ᱯᱟᱲᱦᱟᱣ ᱞᱮᱱᱠᱷᱟᱱ ᱟᱹᱫᱤᱵᱟᱹᱥᱤ ᱥᱟᱱᱛᱟᱞ ᱦᱚᱯᱚᱱ ᱠᱚ ᱟᱠᱚᱣᱟᱜ ᱥᱚᱢᱟᱡᱽ ᱨᱮ ᱥᱟᱱᱟᱢ ᱞᱮᱠᱟᱱᱟᱜ ᱵᱩᱜᱤ ᱵᱟᱹᱲᱤᱡ ᱠᱚ ᱵᱩᱡᱷᱟᱹᱣ ᱫᱟᱲᱮᱭᱟᱜᱼᱟ᱾ ᱥᱟᱞᱟᱜ ᱛᱮ ᱱᱩᱠᱩ ᱵᱤᱫᱮᱥᱤ ᱫᱷᱚᱨᱚᱢ ᱟᱯᱱᱟᱨ ᱟᱠᱟᱱ ᱦᱚᱲ ᱠᱚ ᱱᱤᱛ ᱦᱟᱹᱵᱤᱡ ᱥᱟᱱᱛᱟᱞᱤ ᱯᱟᱹᱨᱥᱤ ᱫᱚ ᱵᱟᱠᱚ ᱵᱟᱹᱜᱤ ᱫᱟᱲᱮ ᱟᱠᱟᱫᱼᱟ᱾ ᱥᱟᱱᱛᱟᱞ ᱥᱚᱢᱟᱡᱽ, ᱟᱹᱫᱤᱵᱟᱹᱥᱤ ᱥᱚᱢᱟᱡᱽ ᱨᱮᱱᱟᱜ ᱯᱨᱟᱠᱨᱤᱛᱤᱠ ᱵᱚᱸᱜᱟ ᱵᱩᱨᱩ ᱠᱚ, ᱢᱮᱱ ᱜᱟᱱᱚᱜᱼᱟ, ᱡᱟᱦᱮᱨ ᱵᱚᱸᱜᱟ ᱠᱚ, ᱢᱟᱹᱡᱷᱤ ᱛᱷᱟᱱ ᱠᱚ, ᱮᱢᱟᱱᱟᱜ ᱫᱚᱠᱚ ᱫᱮᱭᱟ ᱠᱟᱛᱮ ᱱᱤᱠᱩ ᱠᱷᱨᱤᱥᱴᱟᱱ ᱫᱷᱚᱨᱚᱢ ᱨᱮ ᱥᱟᱱᱟᱢ ᱞᱮᱠᱟᱱᱟᱜ ᱵᱚᱸᱜᱟ ᱵᱩᱨᱩ ᱯᱚᱨᱚᱵᱽ ᱯᱩᱱᱟᱹᱭ ᱠᱚ ᱟᱯᱱᱟᱨ ᱟᱠᱟᱫᱟ᱾ ᱢᱮᱱᱠᱷᱟᱱ ᱥᱟᱱᱛᱟᱞᱤ ᱯᱟᱹᱨᱥᱤ ᱫᱚ ᱱᱩᱠᱩ ᱱᱤᱛ ᱦᱟᱹᱵᱤᱡ ᱵᱟᱠᱚ ᱫᱮᱭᱟ ᱫᱟᱲᱮ ᱟᱠᱟᱫᱼᱟ᱾ ᱟᱨ ᱱᱚᱣᱟ ᱵᱚᱛᱚᱨ ᱢᱮᱱᱟᱜ ᱛᱟᱠᱚᱣᱟ, ᱯᱟᱞᱮᱱ ᱥᱟᱱᱛᱟᱞᱤ ᱛᱮ ᱚᱞ ᱯᱟᱲᱦᱟᱣ ᱪᱟᱹᱞᱩ ᱞᱮᱱᱠᱷᱟᱱ ᱡᱟᱦᱟᱸ ᱛᱤᱱᱟᱹᱜ ᱥᱟᱱᱛᱟᱞ ᱠᱚ ᱵᱤᱫᱮᱥᱤ ᱫᱷᱚᱨᱚᱢ ᱠᱚ ᱟᱯᱱᱟᱨ ᱟᱠᱟᱫᱼᱟ, ᱩᱱᱠᱩ ᱦᱚᱸ ᱯᱟᱞᱮᱱ ᱥᱟᱱᱛᱟᱞ ᱥᱚᱢᱟᱡᱽ ᱨᱮᱱᱟᱜ ᱵᱩᱜᱤ ᱵᱟᱹᱲᱤᱡ ᱠᱚ ᱵᱩᱡᱷᱟᱹᱣ ᱫᱟᱲᱮᱭᱟᱜ ᱠᱷᱟᱱ, ᱡᱟᱦᱟᱸ ᱛᱤᱱᱟᱹᱜ ᱫᱷᱚᱨᱚᱢ ᱠᱚ ᱟᱯᱱᱟᱨ ᱟᱠᱟᱫᱟ, ᱩᱱᱠᱩ ᱟᱨᱦᱚᱸ ᱫᱚᱦᱲᱟ ᱛᱮ ᱥᱟᱱᱛᱟᱞ ᱥᱚᱢᱟᱡᱽ ᱯᱨᱟᱠᱨᱤᱛᱤᱠ ᱵᱚᱸᱜᱟ ᱨᱮ ᱡᱟᱦᱮᱨ ᱵᱚᱸᱜᱟ ᱨᱮ ᱠᱚ ᱨᱩᱣᱟᱹᱲ ᱫᱟᱲᱮᱭᱟᱜᱼᱟ᱾ ᱮᱸᱰᱮᱠᱷᱟᱱ ᱵᱤᱫᱮᱥᱤ ᱫᱷᱚᱨᱚᱢ ᱨᱮᱱᱟᱜ ᱡᱟᱦᱟᱸ ᱥᱚᱝᱠᱷᱟ, ᱡᱟᱦᱟᱸ ᱡᱚᱱᱚᱜᱳᱥᱴᱤ, ᱚᱱᱟ ᱠᱚᱢᱚᱜᱼᱟ᱾ ᱟᱨ ᱱᱚᱣᱟ ᱵᱚᱛᱚᱨ ᱠᱟᱨᱚᱱ ᱛᱮᱜᱮ ᱱᱩᱠᱩ ᱱᱤᱛ ᱥᱟᱱᱛᱟᱞᱤ ᱯᱟᱹᱨᱥᱤ ᱛᱮ ᱚᱞ ᱯᱟᱲᱦᱟᱣ ᱟᱞᱚ ᱪᱟᱹᱞᱩᱜ ᱢᱟ, ᱱᱚᱝᱠᱟᱱᱟᱜ ᱠᱚ ᱵᱤᱨᱳᱫᱷ ᱡᱚᱝ ᱠᱟᱱᱟ᱾ ᱱᱤᱭᱟᱹᱛᱮ ᱯᱟᱞᱮᱱ ᱯᱩᱨᱟᱹ ᱴᱷᱟᱹᱣᱠᱟᱹᱜ ᱠᱟᱱᱟ᱾ ᱪᱮᱫᱟᱜ ᱥᱮ ᱱᱤᱭᱟᱹ ᱢᱟᱲᱟᱝ ᱫᱚ ᱱᱩᱠᱩᱣᱟᱜ ᱟᱥᱟᱢ ᱥᱟᱱᱛᱟᱞᱤ ᱥᱟᱦᱤᱛᱛᱚ ᱥᱚᱵᱷᱟᱣᱟᱜ ᱱᱚᱝᱠᱟᱱᱟᱜ ᱟᱸᱫᱳᱲ ᱵᱟᱝ ᱧᱮᱞ ᱟᱠᱟᱱᱟ ᱡᱮ ᱟᱥᱟᱢ ᱯᱚᱱᱚᱛ ᱨᱮ ᱥᱟᱱᱛᱟᱞᱤ ᱯᱟᱹᱨᱥᱤ ᱛᱮ ᱠᱮᱡᱤ ᱠᱷᱚᱱᱟᱜ ᱯᱤᱡᱤ ᱦᱟᱹᱵᱤᱡ ᱟᱥᱟᱢ ᱥᱚᱨᱠᱟᱨ ᱚᱞ ᱯᱟᱲᱦᱟᱣ ᱮ ᱪᱟᱹᱞᱩᱭ ᱢᱟ ᱯᱩᱨᱟᱹ ᱥᱟᱱᱛᱟᱞᱤ ᱢᱤᱰᱤᱭᱟᱢ ᱛᱮ᱾ ᱱᱚᱝᱠᱟᱱᱟᱜ ᱟᱸᱫᱳᱲ ᱵᱟᱭ ᱧᱮᱞ ᱟᱠᱟᱱᱟ᱾ ᱛᱚ ᱚᱱᱟᱛᱮ ᱱᱚᱣᱟ ᱯᱩᱥᱴᱟᱹᱣᱚᱜ ᱠᱟᱱᱟ ᱡᱮ ᱛᱤᱦᱤᱧ ᱱᱚᱣᱟ ᱠᱮᱵᱤᱱᱮᱴ ᱨᱮ ᱱᱚᱰᱮ ᱦᱮᱢᱚᱱᱛᱚ ᱵᱤᱥᱥᱚ ᱥᱚᱨᱢᱟ, ᱡᱟᱦᱟᱸᱭ ᱟᱥᱟᱢ ᱥᱤᱮᱢ ᱮ ᱵᱤᱞ ᱮ ᱯᱟᱥ ᱠᱮᱜᱼᱟ ᱥᱟᱱᱛᱟᱞᱤ ᱯᱟᱹᱨᱥᱤ ᱦᱟᱨᱟᱵᱩᱨᱩ ᱞᱟᱹᱜᱤᱫ, ᱱᱚᱣᱟ ᱟᱹᱰᱤ ᱠᱮᱴᱮᱡ ᱩᱱᱠᱩ ᱠᱚ ᱵᱤᱨᱳᱫᱷ ᱠᱮᱜᱼᱟ᱾ ᱢᱟᱱᱮ ᱟᱹᱰᱤ ᱠᱮᱴᱮᱡ ᱞᱟᱡ ᱦᱟᱹᱥᱩ ᱵᱚᱦᱚᱜ ᱦᱟᱹᱥᱩ ᱧᱟᱢ ᱠᱮᱫ ᱠᱚᱣᱟ᱾ ᱛᱤᱦᱤᱧ ᱟᱹᱫᱤᱵᱟᱹᱥᱤ ᱥᱮ ᱥᱟᱱᱛᱟᱞ ᱠᱷᱚᱱᱟᱜ ᱡᱟᱦᱟᱸ ᱛᱤᱱᱟᱹᱜ ᱵᱤᱫᱮᱥᱤ ᱫᱷᱚᱨᱚᱢ ᱠᱚ ᱟᱯᱱᱟᱨ ᱠᱟᱫᱟ, ᱩᱱᱠᱩ ᱫᱚ ᱯᱟᱞᱮᱱ ᱵᱤᱫᱮᱥᱤ ᱫᱷᱚᱨᱚᱢ ᱨᱮ ᱡᱟᱦᱟᱸ ᱛᱤᱱᱟᱹᱜ ᱜᱳᱞᱟᱢᱤ ᱢᱮᱱᱟᱜ ᱠᱚᱣᱟ, ᱩᱱᱠᱩ ᱥᱟᱱᱟᱢ ᱠᱚ ᱢᱩᱠᱛᱤ ᱥᱮ ᱵᱤᱫᱮᱥᱤ ᱫᱷᱚᱨᱚᱢ ᱟᱯᱱᱟᱨ ᱟᱠᱟᱱ ᱦᱚᱲ ᱠᱚ ᱵᱟᱹᱜᱤᱭᱟᱜᱼᱟ, ᱵᱤᱫᱮᱥᱤ ᱫᱷᱚᱨᱚᱢ ᱠᱚ ᱵᱟᱹᱜᱤᱭᱟᱜᱼᱟ᱾ ᱱᱚᱣᱟ ᱵᱚᱛᱚᱨ ᱠᱟᱨᱚᱱ ᱛᱮᱜᱮ ᱱᱩᱠᱩ ᱱᱚᱝᱠᱟᱱᱟᱜ ᱠᱚ ᱵᱤᱨᱳᱫᱷᱮᱜᱼᱟ᱾ ᱟᱨ ᱟᱵᱚ ᱥᱚᱢᱟᱡᱽ ᱨᱮᱱ ᱦᱚᱲ ᱠᱚ, ᱟᱥᱟᱢ ᱨᱟᱡᱽ ᱨᱮ ᱥᱮ ᱵᱷᱟᱨᱚᱛ ᱫᱤᱥᱚᱢ ᱨᱮᱱ ᱦᱚᱲ ᱜᱮ ᱛᱤᱦᱤᱧ ᱥᱟᱱᱛᱟᱞᱤ ᱯᱟᱹᱨᱥᱤ ᱟᱨ ᱚᱞᱪᱤᱠᱤ ᱞᱤᱯᱤ ᱡᱟᱦᱟᱸᱭ ᱠᱚ ᱵᱤᱨᱳᱫᱷᱮᱜᱼᱟ, ᱱᱩᱠᱩ ᱵᱚᱱ ᱵᱩᱡᱷᱟᱹᱣ ᱠᱚᱢᱟ, ᱱᱩᱠᱩ ᱫᱚ ᱵᱤᱫᱮᱥᱤ ᱫᱷᱚᱨᱚᱢ ᱟᱯᱱᱟᱨ ᱟᱠᱟᱱ ᱦᱚᱲ ᱜᱮᱠᱚ ᱵᱤᱨᱳᱫᱷᱮᱜᱼᱟ᱾ ᱩᱱᱠᱩ ᱵᱟᱠᱚ ᱠᱷᱚᱡᱽ ᱠᱟᱱᱟ ᱟᱹᱫᱤᱵᱟᱹᱥᱤ ᱥᱚᱢᱟᱡᱽ, ᱥᱟᱱᱛᱟᱞᱤ ᱥᱚᱢᱟᱡᱽ ᱟᱵᱚᱣᱟᱜ ᱞᱟᱦᱟᱜ ᱢᱟ᱾ ᱚᱱᱟᱛᱮ ᱟᱵᱚ ᱥᱚᱢᱟᱡᱽ ᱦᱟᱨᱟ ᱵᱩᱨᱩ ᱞᱟᱹᱜᱤᱫ ᱟᱵᱚ ᱥᱚᱢᱟᱡᱽ ᱨᱮ ᱜᱟᱛᱮ ᱟᱨ ᱵᱟᱹᱭᱨᱤ ᱧᱮᱞ ᱩᱨᱩᱢ ᱠᱚᱛᱮ ᱦᱩᱭᱩᱜ ᱫᱚᱨᱠᱟᱨ ᱠᱟᱱᱟ, ᱵᱟᱝᱠᱷᱟᱱ ᱟᱵᱚᱣᱟᱜ ᱥᱚᱢᱟᱡᱽ ᱵᱟᱭ ᱞᱟᱦᱟ ᱫᱟᱲᱮᱭᱟᱜᱼᱟ᱾ ᱛᱚ ᱢᱟ ᱮᱸᱰᱮᱠᱷᱟᱱ ᱟᱵᱚ ᱱᱚᱣᱟ ᱵᱷᱤᱰᱤᱭᱳ ᱢᱩᱪᱟᱹᱫ ᱦᱟᱹᱨᱤᱡ ᱵᱚᱱ ᱧᱮᱞ ᱠᱮᱜᱼᱟ, ᱚᱱᱟ ᱞᱟᱹᱜᱤᱫ ᱤᱧ ᱯᱟᱥᱴᱟ ᱥᱮᱫ ᱠᱷᱚᱱᱟᱜ ᱟᱹᱰᱤ ᱟᱭᱢᱟ ᱥᱟᱨᱦᱟᱣ ᱥᱟᱞᱟᱜ ᱛᱮ ᱡᱚᱦᱟᱨ᱾